ᱚᱱᱠᱟ ᱢᱟᱹᱡᱷᱤ ᱛᱷᱟᱱ ᱛᱟᱦᱮᱸ ᱠᱟᱱᱟ᱾ ᱱᱤᱭᱟᱹ ᱵᱟᱨᱮᱛᱮ ᱪᱮᱫ ᱮᱢ ᱢᱮᱱᱟ? ᱵᱚᱞᱮ ᱚᱠᱟ ᱟᱛᱳ ᱨᱮ ᱡᱩᱫᱤ ᱵᱟᱨᱭᱟ ᱯᱮᱭᱟ ᱢᱟᱹᱡᱷᱤ ᱦᱟᱲᱟᱢᱮ ᱵᱮᱱᱟᱣᱮᱱ, ᱚᱱᱟ ᱟᱛᱳ ᱫᱚ ᱵᱟᱹᱲᱤᱡ᱾ ᱜᱷᱟᱨᱚᱸᱡᱽ ᱦᱟᱱᱛᱮ ᱱᱟᱛᱮ ᱠᱟᱱ ᱠᱷᱟᱡ ᱥᱟᱵ ᱠᱟᱛᱮ ᱠᱚ ᱵᱤᱪᱟᱹᱨᱮᱭᱟ ᱩᱱᱤ ᱫᱚ᱾ ᱟᱨ ᱵᱟᱢ ᱵᱤᱪᱟᱹᱨᱮᱭᱟ, ᱟᱹᱠᱤᱞ ᱵᱟᱢ ᱞᱟᱹᱭᱟ, ᱛᱚ ᱟᱛᱳ ᱴᱚᱞᱟ ᱨᱮᱫᱚᱢ ᱵᱮᱱᱟᱣ ᱦᱚᱪᱚᱭ ᱜᱮᱭᱟ᱾ ᱠᱷᱟᱡ ᱡᱩᱫᱤ ᱩᱱᱤ ᱵᱟᱭ ᱴᱷᱤᱠ ᱠᱷᱟᱡ, ᱩᱱᱤ ᱞᱟᱹᱜᱤᱫ ᱫᱚ ᱫᱩᱯᱲᱩᱵ ᱵᱚᱱ ᱧᱟᱢᱟ ᱦᱳ᱾ ᱩᱱᱤᱭᱟᱜ ᱵᱟᱹᱲᱤᱡ ᱦᱚᱸᱵᱚᱱ ᱞᱟᱹᱭ ᱛᱮᱞᱟᱭ ᱛᱟᱭᱟ, ᱟᱢ ᱫᱚ ᱵᱟᱵᱟ ᱱᱚᱣᱟᱢ ᱱᱚᱝᱠᱟᱭᱮᱫ ᱠᱟᱱ ᱛᱟᱵᱚᱱᱟ᱾ ᱢᱟᱹᱡᱷᱤ ᱵᱟᱵᱟ ᱠᱚ ᱢᱮᱱᱟ, ᱤᱧ ᱨᱮᱱ ᱜᱟᱹᱱᱤ ᱜᱟᱹᱨᱤ ᱵᱟᱠᱚ ᱴᱷᱤᱠᱟ, ᱤᱧᱟᱹᱜ ᱠᱟᱛᱷᱟ ᱵᱟᱠᱚ ᱪᱟᱞᱟᱣ ᱛᱤᱧ ᱠᱟᱱᱟ᱾ ᱵᱟ, ᱱᱚᱣᱟ ᱫᱚ ᱩᱱᱤ ᱦᱚᱸ ᱵᱷᱩᱞ ᱜᱮᱛᱟᱭᱟ᱾ ᱜᱤᱫᱽᱨᱟᱹ ᱠᱚ ᱵᱟᱹᱲᱤᱡ ᱜᱮᱭᱟ ᱠᱚ, ᱵᱷᱩᱞ ᱜᱮᱭᱟ ᱠᱚ, ᱩᱱᱠᱩ ᱥᱟᱢᱦᱟ ᱜᱮ᱾ ᱞᱟᱹᱴᱩ ᱰᱟᱹᱱ ᱫᱚ ᱩᱱᱤ ᱠᱟᱱ ᱛᱟᱵᱚᱱ ᱜᱮᱭᱟ, ᱩᱱᱤ ᱜᱮᱵᱚᱱ ᱧᱮᱞ ᱧᱟᱢ ᱦᱚᱪᱚᱭᱮ ᱵᱚᱱᱟ ᱰᱟᱹᱱ ᱫᱚ᱾ ᱩᱱᱤ ᱫᱚ ᱚᱠᱚᱭ? ᱮᱱᱛᱮ ᱩᱱᱤ ᱯᱟᱹᱣᱨᱟᱹ᱾ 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 ᱡᱟᱱᱟ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱯᱩᱨᱱᱤᱭᱟ ᱫᱟᱢᱫᱟᱦᱟ ᱯᱨᱚᱠᱷᱚᱸᱰ, ᱟᱨ ᱱᱤᱭᱟᱹ ᱪᱮᱫ ᱟᱹᱛᱩ ᱧᱩᱛᱩᱢ ᱚᱸᱰᱮ? ᱦᱟᱨᱤᱱᱠᱳᱞ, ᱦᱟᱨᱤᱱᱠᱳᱞ ᱟᱹᱛᱩ ᱨᱮ᱾ ᱟᱨ ᱱᱚᱰᱮ ᱜᱮ ᱢᱤᱫᱴᱮᱱ ᱥᱚᱨᱠᱟᱨ ᱫᱣᱟᱨᱟ ᱥᱚᱨᱦᱟᱭ ᱯᱚᱨᱚᱵᱽ ᱦᱩᱭᱩᱜ ᱠᱟᱱᱟ, ᱥᱚᱨᱦᱟᱭ ᱢᱮᱞᱟ ᱚᱱᱠᱟ ᱠᱚ ᱚᱞ ᱦᱚᱪᱚ ᱠᱟᱫᱟ᱾ ᱦᱮᱸ, ᱟᱫᱚ ᱱᱚᱰᱮ ᱜᱮ ᱟᱭᱢᱟ ᱞᱮᱠᱟᱱ ᱜᱟᱹᱠᱷᱩᱲᱤᱭᱟᱹ ᱠᱚ ᱦᱮᱡ ᱟᱠᱟᱱᱟ᱾ ᱟᱫᱚ ᱱᱩᱭ ᱜᱟᱹᱠᱷᱩᱲᱤᱭᱟᱹ ᱛᱟᱞᱟᱨᱮ ᱢᱤᱫᱴᱮᱱ ᱟᱹᱰᱤ ᱦᱩᱱᱦᱟᱨ ᱢᱟᱹᱡᱷᱤ ᱵᱟᱵᱟᱧ ᱧᱟᱢ ᱟᱠᱟᱫᱮᱭᱟ᱾ ᱵᱚᱞᱮ ᱨᱚᱲ ᱨᱮ ᱟᱹᱰᱤ ᱢᱚᱡᱽ ᱮ ᱨᱚᱲ ᱮᱫᱟ, ᱵᱚᱞᱮ ᱥᱚᱢᱟᱡᱽ ᱯᱨᱚᱛᱤ᱾ ᱚᱱᱟᱛᱮ ᱟᱫᱚᱧ ᱥᱟᱵ ᱫᱚᱦᱚ ᱟᱠᱟᱫᱮᱭᱟ, ᱵᱚᱞᱮ ᱥᱚᱢᱟᱡᱽ ᱵᱟᱨᱮᱛᱮ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱟᱨ ᱢᱮᱱ ᱯᱚᱭᱮᱱᱴ ᱫᱚ ᱥᱚᱨᱦᱟᱭ ᱵᱟᱨᱮᱛᱮ, ᱥᱚᱨᱦᱟᱭ ᱵᱟᱨᱮᱛᱮ 1 ᱢᱤᱱᱤᱴ᱾ ᱴᱷᱤᱠ ᱜᱮᱭᱟ᱾ ᱥᱚᱨᱦᱟᱭ ᱵᱟᱨᱮ ᱛᱮᱵᱚᱱ ᱠᱩᱞᱤ ᱠᱩᱯᱞᱤᱭᱟ, ᱪᱮᱫᱟᱜ ᱥᱚᱨᱦᱟᱭ ᱵᱟᱨᱮᱛᱮ ᱱᱤᱛᱚᱜ ᱵᱟᱹᱭ ᱵᱟᱹᱭ ᱛᱮ ᱟᱵᱚ ᱵᱚᱱ ᱰᱷᱤᱞᱟᱹᱣ ᱤᱫᱤᱭᱮᱫᱟ ᱥᱚᱨᱦᱟᱭ᱾ ᱟᱫᱚ ᱱᱤᱭᱟᱹ ᱥᱚᱨᱦᱟᱭ ᱠᱚ ᱪᱮᱫ ᱠᱚ ᱱᱤᱭᱚᱢ ᱢᱮᱱᱟᱜᱼᱟ, ᱪᱮᱫ ᱠᱚ ᱵᱤᱫᱷᱤ ᱢᱮᱱᱟᱜ ᱛᱟᱵᱚᱱᱟ ᱟᱵᱚᱣᱟᱜ ᱥᱚᱨᱦᱟᱭ ᱨᱮ, ᱱᱤᱭᱟᱹ ᱥᱚᱨᱦᱟᱭ ᱯᱚᱨᱚᱵᱽ ᱨᱮ, ᱟᱫᱚ ᱱᱤᱭᱟᱹ ᱠᱚᱵᱚᱱ ᱠᱩᱞᱤ ᱠᱩᱯᱞᱤ ᱫᱚᱦᱚᱭᱟ᱾ ᱢᱟᱲᱟᱝ ᱨᱮ ᱢᱟᱹᱡᱷᱤ ᱵᱟᱵᱟ, ᱡᱚᱦᱟᱨ ᱜᱮ᱾ ᱡᱚᱦᱟᱨ ᱜᱮ᱾ ᱟᱢᱟᱜ ᱧᱩᱛᱩᱢ ᱪᱮᱫ ᱠᱟᱱ ᱛᱟᱢᱟ? ᱠᱟᱨᱟᱱ ᱴᱩᱰᱩ᱾ ᱚᱠᱟ ᱨᱮᱱ? ᱥᱤᱥᱩᱣᱟᱹ᱾ ᱥᱤᱥᱩᱣᱟᱹ᱾ ᱟᱪᱪᱷᱟ, ᱱᱚᱰᱮ ᱪᱮᱫ ᱞᱟᱹᱜᱤᱫ ᱮᱢ ᱦᱮᱡ ᱟᱠᱟᱱᱟ ᱱᱤᱭᱟᱹ ᱢᱮᱞᱟ ᱨᱮ, ᱪᱮᱫ ᱱᱤᱭᱟᱹ ᱥᱚᱨᱦᱟᱭ ᱢᱮᱞᱟ ᱫᱚ? ᱡᱚ, ᱱᱚᱰᱮ ᱫᱚ ᱥᱚᱨᱦᱟᱭ ᱢᱮᱞᱟ ᱨᱮᱧ ᱦᱮᱡ ᱟᱠᱟᱱᱟ, ᱡᱮ ᱱᱚᱣᱟ ᱠᱚ ᱢᱮᱛᱟᱜ ᱠᱟᱱᱟ ᱦᱟᱹᱨᱤᱱᱠᱳᱞ ᱯᱷᱤᱞᱰ, ᱡᱮ ᱱᱚᱣᱟ ᱟᱭᱢᱟ ᱢᱟᱹᱡᱷᱤ ᱠᱚ ᱡᱚᱢᱟᱣ ᱟᱠᱟᱫ ᱞᱮᱭᱟ, ᱡᱮ ᱥᱚᱨᱦᱟᱭ ᱢᱮᱞᱟ ᱞᱮ ᱞᱟᱹᱜᱤᱫ ᱱᱩᱭ ᱵᱤᱫᱷᱟᱭᱚᱠ ᱡᱚ ᱱᱚᱰᱮᱭ ᱩᱨᱩᱢ ᱞᱟᱹᱜᱤᱫ ᱪᱮᱫ ᱞᱮᱠᱟ ᱦᱚᱲ ᱦᱚᱯᱚᱱ ᱠᱚ ᱥᱚᱨᱦᱟᱭᱚᱜ ᱠᱟᱱᱟ, ᱚᱱᱟ ᱩᱨᱩᱢ ᱞᱟᱹᱜᱤᱫ ᱮ ᱵᱚᱞᱟᱣ ᱟᱠᱟᱫ ᱞᱮᱭᱟ᱾ ᱟᱫᱚ ᱱᱚᱰᱮ ᱵᱚᱞᱟᱣ ᱠᱟᱛᱮ ᱫᱚ ᱮᱱᱛᱮᱫ ᱟᱭᱢᱟ ᱯᱨᱚᱠᱟᱨ ᱦᱚᱲ ᱠᱚ ᱦᱤᱡᱩᱜ ᱠᱟᱱᱟ ᱟᱨ ᱠᱚ ᱠᱩᱞᱤ ᱡᱚᱝ ᱠᱟᱱᱟ, ᱦᱳ, ᱪᱮᱫ ᱞᱮᱠᱟ ᱠᱟᱱ ᱛᱟᱯᱮᱭᱟ ᱟᱹᱨᱤᱪᱟᱹᱞᱤ ᱟᱯᱮᱭᱟᱜ? ᱟᱯᱮᱭᱟᱜ ᱟᱹᱨᱤᱪᱟᱹᱞᱤ ᱪᱮᱫ ᱠᱟᱱ ᱛᱟᱯᱮᱭᱟ? ᱟᱯᱮᱭᱟᱜ ᱟᱹᱨᱤᱪᱟᱹᱞᱤ ᱪᱮᱫ ᱠᱟᱱ ᱛᱟᱯᱮᱭᱟ? ᱟᱫᱚ ᱟᱹᱨᱤᱪᱟᱹᱞᱤ ᱠᱚ ᱠᱩᱞᱤ ᱡᱚᱝ ᱠᱟᱱ ᱠᱷᱟᱡ ᱫᱚ ᱟᱹᱨᱤᱪᱟᱹᱞᱤ ᱫᱚ ᱞᱟᱹᱞᱟᱹᱭ ᱫᱚ ᱦᱩᱭᱩᱜ ᱜᱮᱭᱟ᱾ ᱟᱹᱨᱤᱪᱟᱹᱞᱤ ᱫᱚ ᱱᱚᱣᱟ ᱞᱟᱹᱞᱟᱹᱭ ᱦᱩᱭᱩᱜᱼᱟ, ᱛᱮᱦᱮᱧ ᱟᱵᱚ ᱢᱟᱨᱟᱝ ᱞᱟᱹᱴᱩ ᱥᱚᱨᱦᱟᱭ ᱯᱚᱨᱚᱵᱽ ᱠᱟᱱ ᱛᱟᱵᱚᱱᱟ᱾ ᱟᱨ ᱛᱮᱦᱮᱧ ᱫᱚ ᱟᱹᱰᱤ ᱢᱟᱨᱟᱝ ᱯᱚᱨᱚᱵᱽ, ᱱᱚᱝᱠᱟᱱ ᱯᱚᱨᱚᱵᱽ ᱫᱚ ᱮᱱᱛᱮᱫ ᱜᱚᱡ ᱵᱟᱧᱪᱟᱣ ᱠᱟᱛᱮ ᱜᱮ ᱧᱟᱢᱚᱜ ᱠᱟᱱᱟ᱾ ᱦᱮᱸ᱾ ᱟᱨ 12 ᱥᱟᱞ ᱨᱮ ᱢᱤᱫ ᱫᱤᱱ ᱜᱮ ᱦᱩᱭᱩᱜ ᱠᱟᱱ ᱫᱚ ᱯᱩᱥ ᱪᱟᱸᱫᱚ᱾ ᱦᱮᱸ, 12 ᱢᱟᱹᱦᱱᱟᱹ ᱨᱮ᱾ 12 ᱢᱟᱹᱦᱱᱟᱹ ᱨᱮ᱾ ᱟᱫᱚ ᱯᱩᱥ ᱪᱟᱸᱫᱚᱭ ᱵᱚᱞᱚ ᱞᱮᱱ ᱠᱷᱟᱡ ᱫᱚ ᱢᱟᱹᱡᱷᱤ ᱦᱟᱲᱟᱢ ᱫᱚᱭ ᱮᱵᱷᱮᱱ ᱟᱲᱚᱭᱮᱱᱟ᱾ ᱟᱫᱚᱭ ᱮᱵᱷᱮᱱᱮᱱ ᱛᱟᱵᱚᱱ ᱠᱷᱟᱡ ᱟᱫᱚ ᱩᱱᱤ ᱫᱚ ᱜᱚᱰᱮᱛᱮ ᱞᱟᱹᱭ ᱟᱫᱮᱭᱟ ᱡᱮ, "ᱦᱚᱦᱚᱭ ᱛᱟᱞᱟᱝ ᱢᱮᱥᱮ ᱜᱚᱰᱮᱛ, ᱡᱮ ᱢᱟᱱᱣᱟ ᱠᱚᱫᱚ ᱡᱟᱜᱟᱣ ᱠᱚ ᱛᱟᱞᱟᱝ ᱢᱮ᱾" ᱟᱫᱚᱭ ᱡᱟᱜᱟᱣ ᱠᱮᱫ ᱠᱚᱛᱟᱭᱟ, ᱟᱫᱚᱭ ᱡᱟᱢᱟ ᱠᱮᱫ ᱠᱚᱣᱟ᱾ ᱡᱟᱢᱟ ᱠᱮᱫ ᱠᱚ ᱠᱷᱟᱡ ᱫᱚ ᱨᱟᱭᱚᱛ ᱠᱚ ᱠᱩᱞᱤ ᱠᱮᱫᱟ, "ᱢᱟᱹᱡᱷᱤ ᱵᱟᱵᱟ, ᱪᱮᱫ ᱧᱩᱛᱩᱢᱮᱢ ᱦᱚᱦᱚ ᱠᱮᱫ ᱛᱟᱞᱟᱝᱟ ᱛᱟᱵᱚᱱᱟᱢ? ᱤᱱᱟᱹᱜ ᱫᱤᱱ ᱢᱟᱢ ᱦᱚᱦᱚ ᱵᱟᱲᱟᱭᱮᱫ ᱛᱟᱵᱚᱱ?" "ᱦᱮᱸ ᱜᱟᱹᱨᱤᱵ, ᱱᱚᱣᱟ ᱞᱟᱹᱜᱤᱫ ᱜᱤᱧ ᱦᱚᱦᱚ ᱟᱠᱟᱫ ᱵᱚᱱᱟ ᱮᱱᱛᱮᱫ, ᱛᱮᱦᱮᱧ ᱢᱟ ᱯᱩᱥ ᱪᱟᱸᱫᱚ ᱵᱚᱞᱚ ᱮᱱ ᱠᱷᱟᱡ ᱤᱧ ᱦᱚᱸ ᱮᱵᱷᱮᱱ ᱟᱲᱚᱭᱱᱟᱹᱧ, ᱥᱚᱨᱦᱟᱭ ᱯᱚᱨᱚᱵᱽ ᱢᱟ ᱛᱤᱭᱳᱜ ᱮᱱ ᱛᱟᱵᱚᱱ, ᱟᱫᱚ ᱫᱮᱱ ᱵᱚᱱ ᱫᱤᱱ ᱮᱠᱮᱴᱟ᱾" ᱟᱫᱚ ᱠᱚ ᱫᱤᱱ ᱮᱠᱮᱴ ᱠᱮᱫᱟ, ᱯᱩᱥ ᱪᱟᱸᱫᱚ 9 ᱛᱟᱹᱨᱤᱠᱷ ᱠᱮᱫᱟ ᱠᱚ ᱩᱱᱠᱩ᱾ 9 ᱛᱟᱹᱨᱤᱠᱷ ᱠᱮᱫ ᱠᱷᱟᱡ ᱠᱚ, ᱛᱚ ᱚᱸᱰᱮ ᱠᱚ ᱵᱤᱱᱛᱤ ᱵᱟᱹᱲᱛᱤ ᱮᱱᱟ ᱱᱚᱣᱟ ᱠᱟᱛᱷᱟ ᱡᱮ ᱟᱵᱚ ᱫᱚ ᱜᱤᱫᱽᱨᱟᱹ ᱠᱚ, ᱯᱤᱫᱟᱹᱨ ᱠᱚ, ᱟᱨ ᱛᱤᱱᱟᱹᱜ ᱜᱟᱹᱨᱤᱵ ᱢᱮᱱᱟᱜ ᱵᱚᱱᱟ, ᱛᱤᱱᱟᱹᱜ ᱜᱷᱟᱨᱚᱸᱡᱽ, ᱡᱚᱛᱚ ᱵᱚᱱ, ᱟᱵᱚ ᱫᱚᱵᱚᱱ, ᱡᱮ ᱵᱚᱱ ᱩᱯᱟᱹᱥᱟ᱾ ᱟᱨ ᱩᱯᱟᱹᱥ ᱠᱟᱛᱮ ᱜᱮ ᱱᱟᱭᱠᱮ ᱫᱚᱵᱚᱱ ᱮᱱᱮᱡ ᱤᱫᱤᱭᱟ ᱜᱚᱴ ᱴᱟᱺᱰᱤ ᱛᱮ᱾ ᱟᱫᱚ ᱱᱟᱭᱠᱮ ᱫᱚ ᱚᱸᱰᱮ ᱠᱚ ᱜᱚᱴ ᱴᱟᱺᱰᱤ ᱛᱮᱠᱚ ᱮᱱᱮᱡ ᱤᱫᱤ ᱠᱮᱫᱮᱭᱟ, ᱮᱠᱟᱞ ᱡᱚᱢᱚᱠ ᱡᱚᱢᱚᱠ ᱠᱚ ᱮᱱᱮᱡ ᱤᱫᱤ ᱠᱮᱫᱮᱭᱟ᱾ ᱟᱫᱚ ᱚᱸᱰᱮ ᱫᱚ ᱜᱚᱰᱮᱛ ᱵᱟᱵᱟ ᱫᱚ ᱩᱛᱛᱚᱨ ᱫᱚᱠᱠᱷᱤᱱ ᱛᱮ ᱥᱟᱯᱷᱟ ᱚᱰᱚᱠ ᱠᱮᱫᱟ᱾ ᱩᱛᱛᱚᱨ ᱫᱚᱠᱠᱷᱤᱱ ᱠᱷᱮ ᱮ ᱥᱟᱯᱷᱟ ᱠᱮᱫ ᱠᱷᱟᱡ ᱡᱮ ᱚᱸᱰᱮ ᱫᱚ ᱱᱟᱭᱠᱮ ᱵᱟᱵᱟ ᱫᱚ ᱢᱚᱬᱮ ᱜᱚᱴᱮᱡ ᱮ ᱠᱷᱚᱸᱰ ᱠᱮᱫᱟ᱾ ᱢᱚᱬᱮ ᱜᱚᱴᱮᱡ ᱠᱷᱚᱸᱰ ᱠᱮᱫ ᱠᱷᱟᱡ ᱫᱷᱟᱹᱨᱛᱤ ᱢᱟ ᱧᱩᱛᱩᱢ ᱛᱮ ᱥᱤᱸᱫᱩᱨ ᱫᱚᱭ ᱴᱤᱠᱟᱹᱜ ᱠᱮᱫᱟ᱾ ᱟᱫᱚᱭ ᱴᱤᱠᱟᱹᱜ ᱠᱮᱫ ᱠᱷᱟᱡ ᱫᱚ ᱚᱸᱰᱮ ᱠᱚ ᱤᱭᱟᱹᱜ ᱠᱟᱱᱟ, ᱮᱱᱛᱮᱫ ᱠᱚ ᱯᱩᱡᱟᱹᱜ ᱠᱟᱱᱟ᱾ ᱯᱩᱡᱟᱹᱜ ᱠᱟᱱ ᱠᱷᱟᱡ ᱠᱚ ᱟᱫᱚ ᱵᱟᱠᱷᱮᱬ ᱠᱚ ᱮᱦᱚᱵ ᱮᱱᱟ, ᱡᱚᱛᱚ ᱜᱟᱹᱱᱤ ᱠᱚ ᱜᱟᱹᱨᱤᱵ ᱠᱚ ᱫᱩᱲᱩᱵ ᱟᱠᱟᱱᱟ᱾ ᱡᱚᱦᱟᱨ ᱵᱟᱠᱷᱟᱡ ᱢᱟᱨᱟᱝ ᱵᱩᱨᱩ, ᱱᱚᱜᱼᱚᱭ ᱢᱟᱨᱟᱝ ᱯᱚᱨᱚᱵᱽ ᱧᱩᱛᱩᱢ ᱛᱮ ᱢᱚᱛᱤᱪᱩᱨ ᱞᱟᱹᱰᱩ ᱞᱮ ᱮᱢᱟᱢ ᱠᱟᱱ, ᱠᱩᱥᱤ ᱛᱮ ᱨᱟᱹᱥᱠᱟᱹ ᱛᱮᱢ ᱟᱛᱟᱝ ᱛᱟᱞᱮᱭᱟᱢ, ᱛᱟᱞᱟᱭ ᱛᱟᱞᱮᱭᱟᱢ᱾ ᱟᱨ ᱟᱛᱳ ᱴᱚᱞᱟ ᱴᱟᱺᱰᱤ ᱨᱮᱦᱚᱸ ᱜᱤᱫᱟᱹᱨ ᱠᱚ ᱯᱤᱫᱟᱹᱨ ᱠᱚ, ᱢᱟᱞ ᱧᱚᱜᱚ ᱡᱟᱞ ᱠᱚ, ᱢᱤᱦᱩ ᱠᱚ ᱢᱮᱨᱚᱢ ᱠᱚ ᱡᱚᱛᱚ ᱜᱮ ᱢᱮᱲᱦᱮᱫ ᱛᱤ ᱢᱮᱲᱦᱮᱫ ᱥᱟᱠᱟᱢ ᱮᱢ ᱫᱚᱦᱚ ᱠᱚᱛᱟ ᱞᱮᱭᱟ᱾ ᱟᱨ ᱥᱟᱹᱜᱩᱱ ᱥᱚᱨᱦᱟᱭ ᱫᱚᱢ ᱨᱟᱠᱟᱵ ᱛᱟᱞᱮᱭᱟ᱾ ᱟᱫᱚ ᱚᱱᱟ ᱫᱚᱭ ᱫᱚᱦᱚ ᱠᱮᱫᱟ᱾ ᱟᱨᱚ ᱛᱮᱥᱟᱨ ᱤᱭᱟᱹ ᱨᱮᱫᱚ ᱡᱚᱦᱟᱨ ᱛᱚᱵᱮ ᱠᱷᱟᱡ ᱫᱚ ᱢᱚᱬᱮ ᱠᱚ ᱛᱩᱨᱩᱭ ᱠᱚ ᱛᱮᱦᱮᱧ ᱥᱚᱨᱦᱟᱭ ᱧᱩᱛᱩᱢ ᱛᱮ ᱛᱮᱦᱮᱧ ᱢᱚᱛᱤᱪᱩᱨ ᱞᱟᱹᱰᱩ ᱞᱮ ᱮᱢᱟᱵᱮᱱ ᱠᱟᱱ, ᱪᱟᱞ ᱯᱮ ᱠᱟᱱ, ᱠᱩᱥᱤ ᱛᱮ ᱨᱟᱹᱥᱠᱟᱹ ᱛᱮᱵᱮᱱ ᱟᱛᱟᱝ ᱵᱮᱱ, ᱛᱟᱞᱟᱭ ᱵᱮᱱ᱾ ᱟᱨ ᱟᱛᱳ ᱴᱚᱞᱟ ᱴᱩᱴᱤ ᱨᱮᱦᱚᱸ ᱞᱟᱡ ᱦᱟᱹᱥᱩ ᱵᱚᱦᱚᱜ ᱦᱟᱹᱥᱩ ᱟᱞᱚ ᱠᱚᱯᱮ ᱞᱟᱜᱟᱣ ᱦᱚᱪᱚᱭᱟ, ᱵᱟᱡᱟᱣ ᱦᱚᱪᱚᱭᱟ᱾ ᱟᱨ ᱪᱮᱫ ᱞᱮᱠᱟ ᱢᱮᱲᱦᱮᱫ ᱛᱤ ᱢᱮᱲᱦᱮᱫ ᱡᱟᱸᱜᱟ ᱢᱮᱱᱟᱜ ᱞᱮᱭᱟ ᱟᱛᱳ ᱴᱚᱞᱟ ᱴᱩᱴᱤ ᱨᱮ, ᱚᱱᱠᱟ ᱠᱚ ᱜᱤᱫᱟᱹᱨ ᱠᱚ ᱯᱤᱫᱟᱹᱨ ᱠᱚ ᱢᱮᱲᱦᱮᱫ ᱛᱤ ᱢᱮᱲᱦᱮᱫ ᱡᱟᱸᱜᱟ ᱜᱮᱢ ᱫᱚᱦᱚ ᱞᱮᱭᱟ᱾ ᱟᱫᱚ ᱚᱱᱟ ᱛᱟᱭᱱᱚᱢ ᱨᱮ ᱟᱨᱦᱚᱸ ᱯᱩᱡᱟᱹᱭᱟ᱾ ᱫᱮᱠᱷᱚ ᱵᱟᱪᱷᱟ, ᱥᱤᱧ ᱪᱟᱸᱫᱳ ᱛᱮᱦᱮᱧ ᱥᱤᱢ ᱵᱤᱞᱤ ᱤᱧ ᱮᱢᱟᱢ ᱠᱟᱱ ᱞᱮ, ᱪᱟᱞᱟᱢ ᱠᱟᱱ ᱞᱮ, ᱠᱩᱥᱤ ᱛᱮ ᱨᱟᱹᱥᱠᱟᱹ ᱛᱮᱢ ᱟᱛᱟᱝ ᱛᱟᱞᱮᱭᱟᱢ, ᱛᱟᱞᱟᱭ ᱛᱟᱞᱮᱭᱟᱢ᱾ ᱪᱮᱫ ᱞᱮᱠᱟ ᱥᱤᱢ ᱵᱤᱞᱤ ᱜᱳᱞ ᱢᱮᱱᱟᱜᱼᱟ, ᱚᱱᱠᱟ ᱜᱮ ᱟᱛᱳ ᱴᱚᱞᱟ ᱴᱩᱴᱤ ᱦᱚᱸ ᱜᱳᱞ ᱜᱮᱢ ᱫᱚᱦᱚᱭ ᱛᱟᱞᱮᱭᱟ᱾ ᱟᱨ ᱟᱛᱳ ᱴᱚᱞᱟ ᱴᱩᱴᱤ ᱨᱮ ᱢᱮᱲᱦᱮᱫ ᱛᱤ ᱢᱮᱲᱦᱮᱫ ᱡᱟᱸᱜᱟ ᱥᱟᱹᱠᱛᱤ ᱜᱮᱢ ᱫᱚᱦᱚᱭ ᱛᱟᱞᱮᱭᱟ᱾ ᱟᱪᱪᱷᱟ, ᱢᱤᱫᱴᱮᱡ ᱠᱟᱛᱷᱟ ᱵᱤᱪ ᱨᱮᱧ ᱠᱩᱞᱤ ᱢᱮᱭᱟ, ᱪᱮᱫᱟᱜ ᱪᱚ ᱡᱟᱹᱨᱩᱨᱤ ᱠᱟᱱ ᱜᱮᱭᱟ᱾ ᱟᱵᱚ ᱱᱤᱛᱚᱜ ᱵᱚᱱ ᱥᱚᱨᱦᱟᱭᱚᱜ ᱠᱟᱱᱟ, ᱦᱮᱸ᱾ ᱦᱟᱨᱮᱠ ᱟᱛᱳ ᱨᱮᱵᱚᱱ ᱥᱚᱨᱦᱟᱭᱚᱜ ᱠᱟᱱᱟ, ᱦᱟᱨᱮᱠ ᱟᱛᱳ ᱨᱮ ᱮᱠᱛᱟ ᱵᱟᱝ ᱧᱮᱞ ᱧᱟᱢᱚᱜ ᱠᱟᱱᱟ᱾ ᱡᱟᱦᱟᱸ ᱠᱟᱹᱦᱤ ᱱᱟ ᱠᱟᱹᱦᱤ ᱵᱚᱱ ᱥᱚᱨᱦᱟᱭᱚᱜ ᱠᱟᱱ ᱜᱮᱭᱟ, ᱞᱮᱠᱤᱱ ᱮᱠᱛᱟ ᱵᱟᱝ ᱧᱮᱞ ᱧᱟᱢᱚᱜ ᱠᱟᱱᱟ᱾ ᱱᱤᱭᱟᱹ ᱵᱟᱨᱮᱛᱮ ᱪᱮᱫ ᱢᱤᱫ ᱵᱟᱨ ᱠᱟᱛᱷᱟ ᱞᱟᱹᱭ ᱛᱟᱞᱟᱝ ᱢᱮ᱾ ᱮᱠᱛᱟ ᱫᱚ ᱱᱚᱣᱟ ᱨᱮ ᱵᱟᱝ ᱧᱮᱞ ᱧᱟᱢᱚᱜ ᱠᱟᱱᱟ ᱡᱮ ᱛᱮᱦᱮᱧ ᱢᱟᱹᱡᱷᱤ ᱢᱚᱱᱰᱚᱞ, ᱢᱟᱹᱡᱷᱤ ᱠᱚ, ᱯᱟᱨᱟᱱᱤᱠ ᱠᱚ ᱡᱚ ᱢᱮᱱᱟᱜ ᱠᱚ, ᱱᱩᱠᱩ ᱟᱜᱟᱨ ᱠᱚ ᱮᱠᱛᱟ ᱜᱮᱭᱟ, ᱢᱮᱱᱠᱷᱟᱱ ᱢᱤᱫᱴᱮᱡ ᱜᱷᱟᱨᱚᱸᱡᱽ ᱵᱟᱠᱚ ᱦᱟᱱᱛᱮ ᱱᱟᱛᱮ ᱫᱟᱲᱮᱭᱟᱜᱼᱟ᱾ ᱚᱠᱚᱭ ᱜᱷᱟᱨᱚᱸᱡᱽ ᱦᱟᱱᱛᱮ ᱱᱟᱛᱮ ᱠᱟᱱ ᱠᱷᱟᱡ ᱥᱟᱵ ᱠᱟᱛᱮ ᱠᱚ ᱵᱤᱪᱟᱹᱨᱮᱭᱟ ᱩᱱᱤ ᱫᱚ᱾ ᱟᱨ ᱵᱟᱢ ᱵᱤᱪᱟᱹᱨᱮᱭᱟ, ᱟᱹᱠᱤᱞ ᱵᱟᱢ ᱞᱟᱹᱭᱟ, ᱛᱚ ᱟᱛᱳ ᱴᱚᱞᱟ ᱨᱮᱫᱚᱢ ᱵᱮᱱᱟᱣ ᱦᱚᱪᱚᱭ ᱜᱮᱭᱟ ᱟᱢ ᱫᱚ᱾ ᱚᱱᱟᱛᱮ ᱱᱩᱠᱩ ᱠᱚ ᱟᱛᱳ ᱨᱮᱱ ᱢᱚᱬᱮ ᱦᱚᱲ, ᱢᱟᱹᱡᱷᱤ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱱᱩᱠᱩ ᱮᱠᱛᱟ ᱦᱳᱱᱟ ᱪᱟᱦᱮ, ᱚᱠᱚᱭ ᱜᱷᱟᱨᱚᱸᱡᱽ ᱦᱚᱸ ᱵᱟᱝ ᱵᱟᱹᱲᱤᱡᱚᱜᱼᱟ᱾ ᱜᱟᱹᱱᱤ ᱜᱟᱹᱨᱤᱵ ᱠᱚ ᱢᱮᱱᱟ ᱵᱚᱞᱮ ᱢᱟᱹᱡᱷᱤ ᱵᱟᱵᱟ ᱵᱟᱭ ᱴᱷᱤᱠᱟ, ᱱᱟᱭᱠᱮ ᱵᱟᱭ ᱴᱷᱤᱠᱟ, ᱜᱚᱰᱮᱛ ᱵᱟᱭ ᱴᱷᱤᱠᱟ, ᱠᱩᱰᱟᱹᱢ ᱱᱟᱭᱠᱮ ᱵᱟᱭ ᱴᱷᱤᱠᱟ, ᱠᱟᱹᱦᱤ ᱱᱟ ᱠᱟᱹᱦᱤ ᱱᱤᱝᱠᱟ ᱵᱚᱞᱮ ᱚᱱᱠᱟ ᱠᱚ ᱢᱮᱱᱟ᱾ ᱢᱮᱱ ᱠᱚ, ᱦᱮᱸ, ᱢᱮᱱᱮᱫ ᱠᱟᱱ ᱜᱮᱭᱟ ᱠᱚ᱾ ᱦᱮᱸ, ᱟᱫᱚ ᱱᱤᱭᱟᱹ ᱪᱮᱫ ᱞᱮᱠᱟ ᱱᱚᱡᱚᱨᱤᱭᱟᱹ ᱛᱮᱢ ᱧᱮᱞ ᱮᱫᱟ? ᱡᱮ ᱱᱚᱣᱟ ᱠᱚ ᱢᱮᱱᱮᱫ ᱠᱟᱱ ᱠᱷᱟᱡ, ᱡᱩᱫᱤ ᱩᱱᱤ ᱵᱟᱭ ᱴᱷᱤᱠ ᱠᱷᱟᱡ, ᱩᱱᱤ ᱞᱟᱹᱜᱤᱫ ᱫᱚ ᱫᱩᱯᱲᱩᱵ ᱵᱚᱱ ᱧᱟᱢᱟ ᱦᱳ᱾ ᱩᱱᱤᱭᱟᱜ ᱵᱟᱹᱲᱤᱡ ᱦᱚᱸᱵᱚᱱ ᱞᱟᱹᱭ ᱛᱟᱭᱟ, ᱛᱮ ᱟᱢ ᱫᱚ ᱵᱟᱵᱟ ᱱᱚᱣᱟᱢ ᱱᱚᱝᱠᱟᱭᱮᱫ ᱠᱟᱱ ᱛᱟᱵᱚᱱᱟ, ᱛᱮ ᱚᱱᱟᱛᱮ ᱟᱞᱮ ᱦᱚᱸ ᱠᱩᱥᱤ ᱫᱚ ᱵᱟᱞᱮ ᱟᱹᱭᱠᱟᱹᱣ ᱮᱫᱟ᱾ ᱛᱚᱵᱮ ᱩᱱᱤ ᱵᱚᱱ ᱵᱩᱡᱷᱟᱹᱣᱮᱭᱟ, ᱵᱟᱝ ᱫᱚ ᱩᱱᱤ ᱫᱚ ᱫᱩᱥᱤ ᱜᱮᱭᱟᱭ, ᱵᱟᱭ ᱴᱷᱤᱠᱟ ᱥᱮ ᱴᱷᱤᱠᱟᱭ᱾ ᱟᱫᱚ ᱟᱢ ᱢᱚᱛᱚ ᱨᱮᱜᱮᱢ ᱫᱩᱥᱤ ᱠᱮᱭᱟ, ᱟᱫᱚ ᱪᱤᱠᱟᱹᱛᱮ ᱚᱱᱟ ᱫᱚ ᱵᱩᱡᱷᱟᱹᱣ ᱛᱟᱞᱟᱝ ᱧᱟᱢᱟ ᱵᱚᱞᱮ ᱩᱱᱤ ᱫᱚ ᱵᱟᱹᱲᱤᱡ ᱜᱮᱭᱟ? ᱛᱮᱦᱮᱧ ᱦᱚᱲ ᱛᱟᱞᱟ ᱨᱮᱵᱚᱱ ᱜᱟᱞᱢᱟᱨᱟᱣ ᱠᱟᱱ ᱛᱮᱜᱮ ᱵᱚᱱ ᱵᱩᱡᱷᱟᱹᱣ ᱫᱟ, ᱵᱟᱵᱟ ᱱᱩᱭ ᱵᱟᱵᱟ ᱫᱚ ᱴᱷᱤᱠ ᱜᱮ ᱨᱚᱲ ᱟᱲᱚᱭᱮᱫᱟ᱾ ᱟᱨ ᱚᱠᱟ ᱫᱚᱠᱚ ᱢᱮᱱᱟ ᱢᱟᱹᱡᱷᱤ ᱵᱟᱵᱟᱭ ᱵᱟᱹᱲᱤᱡ ᱜᱮᱭᱟ, ᱢᱟᱹᱡᱷᱤ ᱵᱟᱵᱟ ᱜᱮ ᱢᱚᱡᱽ ᱛᱮ ᱵᱟᱭ ᱵᱤᱪᱟᱹᱨᱮᱫ ᱛᱟᱵᱚᱱᱟ᱾ ᱵᱟᱭ ᱵᱤᱪᱟᱹᱨᱮᱫ ᱠᱟᱱ ᱠᱷᱟᱡ ᱫᱚ ᱩᱱᱤ ᱟᱡ ᱢᱚᱛᱚ ᱛᱚ ᱵᱟᱭ ᱢᱟᱹᱡᱷᱤ ᱟᱠᱟᱱ ᱦᱳ, ᱡᱚᱛᱚ ᱦᱚᱲ ᱞᱟᱹᱭ ᱛᱮᱜᱮ ᱪᱚ ᱢᱟᱹᱡᱷᱤ ᱟᱠᱟᱱ ᱩᱱᱤ ᱪᱚ᱾ ᱵᱟᱭ ᱢᱟᱹᱡᱷᱤ ᱠᱟᱱ ᱠᱷᱟᱱ ᱵᱚᱫᱚᱞ ᱮᱭᱟ ᱵᱚᱱ, ᱮᱴᱟᱜ ᱵᱚᱱ ᱫᱚᱦᱚ ᱠᱚᱣᱟ᱾ ᱟᱨ ᱵᱚᱱ ᱫᱚᱦᱚ ᱪᱮᱫ ᱞᱮᱠᱟ ᱠᱚ 5 ᱥᱟᱞ ᱨᱮᱠᱚ ᱵᱚᱫᱚᱞᱮᱫ ᱠᱚᱣᱟ, ᱚᱱᱠᱟ ᱵᱚᱱ ᱵᱚᱫᱚᱞ ᱫᱟᱲᱮᱭᱟᱠᱚᱣᱟ ᱵᱚᱱ᱾ ᱢᱟᱹᱡᱷᱤ ᱵᱟᱵᱟ ᱱᱚᱣᱟᱭ ᱵᱟᱹᱲᱤᱡ ᱮᱫ ᱠᱟᱱ ᱛᱟᱵᱚᱱᱟ, ᱜᱟᱹᱨᱤᱵ ᱡᱚ ᱠᱚ ᱵᱤᱪᱟᱹᱨ ᱞᱮᱠᱟ ᱢᱟᱹᱡᱷᱤ ᱵᱟᱵᱟ ᱵᱟᱭ ᱢᱟᱱᱟᱣᱟ, ᱢᱟᱱᱟᱣ ᱚᱲᱟᱜ ᱵᱟᱝ ᱥᱟᱹᱨᱤᱱᱟᱜ ᱜᱤᱫᱽᱨᱟᱹ ᱯᱟᱥᱮᱡ ᱠᱚ ᱱᱚᱣᱟ ᱜᱮ ᱤᱧ ᱵᱷᱩᱞ ᱟᱠᱟᱫ ᱛᱮᱜᱮ ᱛᱚ ᱱᱚᱣᱟ ᱠᱟᱛᱷᱟ ᱫᱚᱠᱚ ᱨᱚᱲ ᱮᱫᱟ᱾ ᱟᱨ ᱵᱟᱹᱧ ᱵᱷᱩᱞ ᱟᱠᱟᱫᱟ, ᱦᱚᱲ ᱠᱚ ᱢᱮᱱ ᱠᱮᱫᱟ ᱥᱟᱶᱦᱟ ᱥᱮ ᱠᱟᱛᱷᱟ ᱵᱟᱝ ᱥᱟᱶᱦᱟ᱾ ᱟᱨ ᱟᱢ ᱫᱚ ᱚᱱᱛᱮ ᱪᱟᱞᱟᱣ ᱠᱟᱛᱮ ᱟᱢ ᱢᱚᱛᱚ ᱢᱟᱹᱡᱷᱤ ᱟᱨ ᱱᱚᱣᱟ ᱫᱚ ᱚᱠᱚᱭ ᱵᱤᱪᱟᱹᱨᱮᱢ ᱢᱮᱱᱫᱟ? ᱠᱤᱪᱷᱩ ᱜᱟᱱ ᱢᱟᱹᱡᱷᱤ ᱵᱟᱵᱟ ᱠᱚᱠᱚ ᱢᱮᱱᱟ, ᱤᱧ ᱨᱮᱱ ᱜᱟᱹᱲᱤ ᱜᱟᱹᱲᱤ ᱵᱟᱠᱚ ᱴᱷᱤᱠᱟ, ᱤᱧᱟᱹᱜ ᱠᱟᱛᱷᱟ ᱵᱟᱠᱚ ᱪᱟᱞᱟᱣ ᱛᱤᱧ ᱠᱟᱱᱟ᱾ ᱵᱟ, ᱱᱚᱣᱟ ᱫᱚ ᱩᱱᱤ ᱦᱚᱸ ᱵᱷᱩᱞ ᱜᱮᱛᱟᱭᱟ, ᱜᱤᱫᱽᱨᱟᱹ ᱠᱚ ᱵᱟᱹᱲᱤᱡ ᱜᱮᱭᱟ ᱠᱚ, ᱵᱷᱩᱞ ᱜᱮᱭᱟ ᱠᱚ, ᱩᱱᱠᱩ ᱥᱟᱶᱦᱟ ᱜᱮ ᱦᱩᱭᱩᱜᱼᱟ᱾ ᱥᱟᱶᱦᱟ ᱦᱩᱭᱩᱜᱼᱟ᱾ ᱥᱟᱶᱦᱟ ᱵᱟᱢ ᱥᱟᱶᱦᱟᱭ ᱠᱷᱟᱡ ᱜᱤᱫᱽᱨᱟᱹᱣᱟᱜ ᱡᱤᱣᱤ ᱪᱤᱠᱟᱛᱮᱢ ᱞᱟᱲᱮᱡ ᱛᱟᱭᱟ? ᱟᱨ ᱩᱱᱤ ᱟᱢᱮᱢ ᱤᱠᱟᱹ ᱜᱤᱰᱤ ᱠᱟᱭ ᱠᱷᱟᱱ ᱛᱚᱵᱮ ᱵᱟᱝ ᱦᱩᱭᱩᱜ ᱠᱟᱱᱟ, ᱛᱚᱵᱮ ᱫᱚ ᱟᱢ ᱢᱟᱱᱣᱟ ᱪᱟᱞᱟᱣ ᱦᱚᱲ ᱵᱟᱝ ᱦᱩᱭᱩᱜᱼᱟ᱾ ᱟᱪᱪᱷᱟ, ᱱᱤᱛᱚᱜ ᱟᱵᱚᱣᱟᱜ ᱮᱠᱛᱟ ᱥᱚᱢᱟᱡᱽ ᱨᱮ ᱪᱮᱫ ᱪᱮᱠᱟᱭᱛᱮ ᱮᱠᱛᱟ ᱦᱮᱡ ᱟᱵᱚᱱᱟ, ᱱᱤᱭᱟᱹ ᱱᱟᱥᱮ ᱞᱟᱹᱭ ᱛᱟᱵᱚᱱ᱾ ᱟᱵᱚ ᱫᱚ ᱡᱮᱥᱮ ᱮᱠᱛᱟ ᱡᱚ ᱦᱮᱡ ᱵᱚᱱ ᱠᱷᱟᱱ ᱱᱚᱝᱠᱟ ᱛᱮ ᱦᱮᱡ ᱵᱚᱱᱟ, ᱛᱮᱦᱮᱧ ᱡᱮ ᱚᱠᱟᱴᱟᱜ ᱵᱟᱭᱴᱷᱚᱠ ᱨᱮᱵᱚᱱ ᱫᱩᱲᱩᱵ ᱟᱠᱟᱱᱟ, ᱡᱮ ᱚᱸᱰᱮ ᱫᱚ ᱦᱟᱺᱰᱤ ᱯᱟᱹᱣᱨᱟᱹ ᱧᱩ ᱠᱟᱛᱮ ᱢᱟᱱᱣᱟ ᱫᱚ ᱟᱞᱚ ᱦᱳᱱᱟ ᱪᱟᱦᱤ᱾ ᱥᱟᱱᱛᱤ ᱯᱩᱨᱩᱠ ᱛᱮ ᱫᱩᱲᱩᱵ ᱠᱟᱛᱮ ᱵᱚᱱ ᱟᱪᱟᱨ ᱵᱚᱱ ᱵᱤᱪᱟᱹᱨ ᱵᱚᱱ, ᱛᱚᱵ ᱛᱮ ᱢᱟᱱᱣᱟ ᱵᱚᱱ ᱵᱩᱡᱷᱟᱹᱣ ᱦᱚᱪᱚ ᱫᱟᱲᱮᱭᱟᱜᱼᱟ ᱥᱮ ᱞᱩᱛᱩᱨ ᱦᱚᱸ ᱵᱚᱞᱚ ᱟᱭᱟ᱾ ᱟᱨ ᱩᱱᱤ ᱡᱩᱫᱤ ᱟᱜᱟᱨ ᱱᱮᱥᱟ ᱨᱮ ᱢᱮᱱᱟᱭᱟ ᱢᱮᱱᱠᱷᱟᱱ ᱟᱢ ᱨᱚᱲᱟ ᱠᱩᱪ, ᱩᱱᱤ ᱚᱱᱛᱮ ᱨᱮ ᱨᱚᱲᱟ ᱠᱩᱪ, ᱛᱚ ᱚᱸᱰᱮ ᱠᱟᱛᱷᱟ ᱵᱟᱝ ᱡᱩᱨᱤᱜ ᱛᱮ ᱚᱠᱚᱭ ᱢᱟᱱᱣᱟ ᱵᱟᱢ ᱮᱠᱛᱟ ᱦᱚᱪᱚ ᱫᱟᱲᱮᱣᱟᱭᱟ᱾ ᱟᱨ ᱚᱱᱟᱛᱮ ᱡᱚᱛᱚ ᱦᱚᱲ ᱮᱠᱫᱚᱢ ᱫᱚ ᱚᱱᱟ ᱱᱤᱥᱩᱫ ᱛᱟᱦᱮᱱ ᱢᱮ ᱟᱨ ᱟᱪᱟᱨ ᱵᱤᱪᱟᱹᱨ ᱢᱮ, ᱧᱮᱞ ᱢᱮ ᱢᱮᱲᱦᱮᱫ ᱞᱮᱠᱟ ᱵᱮᱱᱟᱜ ᱠᱟᱱ ᱛᱟᱵᱚᱱᱟ ᱥᱮ ᱵᱟᱝ ᱵᱮᱱᱟᱜ ᱠᱟᱱ ᱛᱟᱵᱚᱱᱟ᱾ ᱱᱚᱣᱟ ᱩᱱᱤ ᱠᱟᱱ ᱜᱮᱭᱟ ᱦᱟᱺᱰᱤ ᱵᱚᱸᱜᱟ ᱫᱚ᱾ ᱟᱵᱚᱨᱮᱱ ᱫᱚ ᱞᱟᱹᱴᱩ ᱰᱟᱹᱱ ᱫᱚ ᱩᱱᱠᱩ ᱫᱚᱠᱚ ᱧᱮᱞ ᱧᱟᱢᱮᱫ ᱠᱚᱣᱟ ᱵᱚᱱ᱾ ᱞᱟᱹᱴᱩ ᱰᱟᱹᱱ ᱫᱚ ᱪᱤᱞᱤ? ᱱᱟᱥᱮᱭᱟᱜ ᱵᱩᱡᱷᱟᱹᱣ ᱵᱟᱹᱧ ᱧᱟᱢ᱾ ᱞᱟᱹᱴᱩ ᱰᱟᱹᱱ ᱫᱚ ᱩᱱᱤ ᱠᱟᱱ ᱛᱟᱵᱚᱱ ᱜᱮᱭᱟ, ᱩᱱᱤ ᱜᱮᱵᱚᱱ ᱧᱮᱞ ᱧᱟᱢ ᱦᱚᱪᱚᱭᱮᱫ ᱵᱚᱱᱟ ᱰᱟᱹᱱ ᱫᱚ᱾ ᱩᱱᱤ ᱫᱚ ᱚᱠᱚᱭ? ᱮᱱᱛᱮ ᱩᱱᱤ ᱯᱟᱹᱣᱨᱟᱹ᱾ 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 ᱩᱱᱤ ᱜᱮ ᱰᱟᱹᱱ ᱫᱚᱭ ᱧᱮᱞ ᱧᱟᱢ ᱠᱚᱣᱟ᱾ ᱟᱪᱪᱷᱟ᱾ ᱟᱨ ᱩᱱᱤ ᱜᱮ ᱰᱟᱹᱱ ᱫᱚᱭ ᱵᱟᱪᱷᱟᱣᱮᱫ ᱠᱚᱣᱟ᱾ ᱟᱨ ᱩᱱᱤ ᱟᱜᱟᱨ ᱵᱚᱱ ᱤᱠᱟᱹ ᱠᱟᱭ ᱠᱟᱱ ᱠᱷᱟᱡ, ᱯᱤᱞᱪᱩ ᱦᱟᱲᱟᱢ ᱯᱤᱞᱪᱩ ᱵᱩᱰᱷᱤᱭᱟᱜ ᱛᱟᱹᱠᱤᱱᱟᱜ ᱵᱚᱱ ᱫᱚᱦᱚᱭᱮᱫ ᱠᱟᱱ ᱠᱷᱟᱡ, ᱱᱩᱠᱤᱱᱟᱜ ᱫᱟᱜ ᱵᱚᱱ ᱧᱩᱭᱮᱫ ᱠᱟᱱ ᱠᱷᱟᱡ, ᱥᱟᱞ ᱨᱮ 6 ᱢᱟᱹᱦᱱᱟᱹ ᱨᱮ ᱛᱟᱹᱲ ᱟᱹᱰᱤ ᱟᱱᱟᱣ ᱛᱟᱦᱮᱱᱟ᱾ ᱟᱨᱦᱚᱸ ᱢᱟᱱᱣᱟ ᱦᱚᱸᱠᱚ ᱠᱩᱥᱤᱜᱼᱟ, ᱟᱢᱨᱮᱱ ᱵᱚᱸᱜᱟ ᱵᱩᱨᱩ ᱦᱚᱸᱭ ᱠᱩᱥᱤᱜᱼᱟ᱾ ᱪᱮᱫᱟᱜ ᱮᱱᱛᱮ ᱢᱤᱫ ᱯᱷᱟᱨ ᱴᱷᱚᱯ ᱩᱱᱤ ᱦᱚᱸ ᱮᱢᱟᱣᱟᱫᱮᱭᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ ᱠᱟᱱᱟ ᱦᱳ᱾ ᱟᱨ ᱧᱮᱞ ᱢᱟᱵᱚᱱ ᱵᱤᱪᱟᱹᱨᱟ, ᱛᱤᱱᱟᱹᱜ ᱱᱟᱯᱟᱭ ᱵᱚᱱ ᱵᱤᱪᱟᱹᱨᱟ ᱱᱚᱣᱟ᱾ ᱧᱩ ᱠᱟᱛᱮ ᱜᱮ ᱦᱚᱲ ᱫᱚᱵᱚᱱ ᱵᱷᱩᱞ ᱫᱟ᱾ ᱵᱟᱵᱚᱱ ᱧᱩ ᱠᱚᱝᱠᱟᱜ ᱠᱷᱟᱡ ᱚᱦᱚ ᱵᱚᱱ ᱵᱷᱩᱞ ᱠᱮᱭᱟ᱾ ᱥᱚᱨᱦᱟᱭ ᱨᱮ ᱱᱤᱛᱚᱜ ᱱᱤᱭᱚᱢ ᱪᱤᱠᱟᱹᱛᱮ ᱵᱟᱠᱚ ᱯᱟᱸᱡᱟ ᱫᱟᱲᱮᱭᱟᱜ ᱠᱟᱱᱟ? ᱟᱵᱚ ᱥᱚᱢᱟᱡᱽ ᱨᱮᱱ ᱭᱟ ᱠᱩᱪ ᱢᱟᱹᱡᱷᱤ ᱠᱚ ᱢᱮᱱᱟᱜ ᱠᱚᱣᱟ, ᱜᱚᱰᱮᱛ ᱠᱚ ᱢᱮᱱᱟᱜ ᱠᱚᱣᱟ, ᱵᱚᱞᱮ ᱢᱚᱡᱽ ᱛᱮ ᱵᱟᱠᱚ ᱯᱟᱸᱡᱟ ᱫᱟᱲᱮᱭᱟᱜ ᱠᱟᱱᱟ ᱥᱚᱨᱦᱟᱭ ᱨᱮᱱᱟᱜ ᱡᱚ ᱱᱤᱭᱚᱢ ᱛᱟᱦᱮᱱ ᱠᱟᱱ ᱛᱟᱵᱚᱱᱟ, ᱥᱟᱹᱦᱤ ᱛᱮ ᱵᱟᱠᱚ ᱯᱟᱸᱡᱟ ᱫᱟᱲᱮᱭᱟᱜ ᱠᱟᱱᱟ᱾ ᱥᱟᱹᱦᱤ ᱛᱮ ᱱᱚᱣᱟ ᱛᱮ ᱵᱟᱠᱚ ᱯᱟᱸᱡᱟ ᱫᱟᱲᱮᱭᱟᱜ ᱠᱟᱱᱟ, ᱟᱵᱚ ᱴᱚᱞᱟ ᱜᱷᱟᱨᱚᱸᱡᱽ ᱮᱱᱛᱮ ᱟᱛᱳ ᱨᱮᱱ ᱢᱟᱹᱡᱷᱤ ᱯᱟᱨᱟᱱᱤᱠ ᱫᱩᱲᱩᱵ ᱠᱟᱛᱮ ᱵᱟᱠᱚ ᱟᱪᱟᱨ ᱵᱤᱪᱟᱹᱨᱮᱫ ᱠᱟᱱ ᱛᱟᱠᱚᱣᱟ ᱡᱮ ᱛᱮᱦᱮᱧ ᱯᱚᱨᱚᱵᱽ ᱦᱤᱡᱩᱜ ᱠᱟᱱ ᱛᱟᱠᱚᱣᱟ, ᱡᱮ ᱱᱚᱣᱟ ᱨᱮ ᱪᱮᱫ ᱵᱚᱱ ᱪᱤᱠᱟᱹᱭᱟ ᱟᱨ ᱪᱮᱫ ᱞᱮᱠᱟ ᱵᱚᱱ ᱯᱚᱨᱚᱵᱚᱜᱼᱟ ᱟᱨ ᱚᱠᱟ ᱥᱮᱫ ᱨᱮ ᱡᱮ ᱱᱮᱥ ᱫᱚᱵᱚᱱ ᱡᱤᱞᱟ, ᱚᱠᱚᱭ ᱨᱮᱱ ᱢᱮᱱᱟᱭ ᱛᱟᱵᱚᱱ ᱦᱳ? ᱟᱫᱚᱭ ᱢᱮᱱᱫᱟ, "ᱵᱟᱝ, ᱤᱧ ᱨᱮᱱ ᱢᱮᱱᱟᱭᱟ᱾" ᱢᱮᱱᱟᱭᱟ, "ᱛᱤᱱᱟᱹᱜ ᱜᱟᱱ ᱦᱩᱭᱩᱜ ᱛᱟᱢᱟ?" ᱟᱫᱚᱭ ᱢᱮᱱᱫᱟ, "ᱦᱮᱸ, ᱦᱩᱭᱩᱜ ᱛᱤᱧ ᱜᱮᱭᱟ 50 ᱠᱤᱞᱳ ᱜᱟᱱ ᱜᱮᱭᱟ᱾" ᱟᱪᱪᱷᱟ, ᱛᱚᱵᱮ ᱤᱠᱟᱹ ᱠᱟᱭ, ᱱᱚᱣᱟ ᱫᱚ ᱟᱵᱚ ᱢᱚᱛᱚ ᱛᱮᱜᱮ ᱵᱚᱱ ᱠᱟᱹᱢᱤᱭᱟ᱾ ᱟᱫᱚ ᱢᱟᱹᱡᱷᱤ ᱢᱚᱱᱰᱚᱞ ᱠᱚ ᱫᱩᱲᱩᱵ ᱮᱱᱟ, ᱟᱫᱚ ᱠᱚ ᱟᱪᱟᱨ ᱵᱤᱪᱟᱹᱨ ᱠᱮᱫᱟ, ᱯᱷᱟᱞᱱᱟ ᱢᱟ ᱥᱩᱠᱨᱤ ᱱᱟᱦᱟᱜ ᱵᱷᱤᱸᱫᱟᱹᱲᱮ ᱢᱮᱱᱮᱫ ᱠᱟᱱ, ᱟᱫᱚ ᱫᱮᱱ ᱯᱚᱭᱥᱟ ᱵᱚᱱ ᱡᱚᱢᱟᱭᱟ᱾ ᱟᱫᱚ ᱡᱚᱛᱚ ᱠᱚᱛᱮ ᱯᱚᱭᱥᱟ ᱡᱚᱢᱟ ᱠᱟᱛᱮ ᱩᱱᱤ ᱫᱚᱵᱚᱱ ᱡᱚᱢᱟᱣᱟᱫᱮᱭᱟ᱾ ᱟᱫᱚ ᱩᱱᱤ ᱫᱚ ᱮᱱᱛᱮ ᱪᱟᱦᱮ ᱫᱚ ᱠᱷᱩᱱᱴᱟᱹᱣ ᱞᱮ ᱜᱚᱡᱮ ᱠᱟᱱ, ᱪᱟᱦᱮ ᱫᱚ ᱵᱚᱸᱜᱟᱭ ᱞᱮ ᱜᱚᱡᱮ ᱠᱟᱱ᱾ ᱟᱫᱚ ᱜᱟᱹᱱᱤ ᱜᱟᱹᱨᱤᱵ ᱠᱚ ᱡᱚᱛᱚ ᱵᱚᱱ ᱩᱱᱠᱩ ᱫᱚᱵᱚᱱ ᱢᱮᱥᱟᱞ ᱠᱮᱫ ᱠᱚᱣᱟ, ᱚᱠᱚᱭ ᱪᱮᱫ ᱞᱮᱠᱟᱭ ᱫᱟᱲᱮᱭᱟᱜ, ᱚᱱᱠᱟ ᱟᱵᱚ ᱡᱚᱛᱚ ᱦᱟᱹᱴᱤᱧ ᱦᱟᱹᱴᱤᱧ ᱛᱮᱵᱚᱱ ᱡᱚᱢᱟ᱾ ᱛᱤᱱᱟᱹᱜ ᱨᱟᱹᱥᱠᱟᱹ ᱠᱚ ᱟᱹᱭᱠᱟᱹᱣ ᱠᱮᱫᱟ ᱜᱟᱹᱱᱤ ᱜᱟᱹᱨᱤᱵ ᱠᱚᱦᱚᱸ, ᱟᱛᱳ ᱨᱮᱱᱟᱜ ᱮᱠᱛᱟ ᱵᱮᱱᱟᱣ ᱮᱱ ᱛᱟᱵᱚᱱᱟ᱾ ᱦᱚᱸᱜᱼᱚ ᱱᱚᱝᱠᱟ ᱟᱛᱳ ᱫᱚ ᱵᱷᱚᱝᱜᱚᱜ ᱠᱟᱱ ᱛᱟᱵᱚᱱᱟ᱾ ᱟᱢ ᱚᱱᱛᱮ ᱨᱮᱢ ᱯᱟᱥᱠᱟᱭᱮᱫᱟ, ᱤᱧ ᱚᱱᱛᱮ ᱨᱤᱧ ᱯᱟᱥᱠᱟᱭᱮᱫᱟ᱾ ᱟᱨ ᱱᱤᱛᱚᱜ ᱧᱮᱞᱚᱜ ᱠᱟᱱᱟ ᱥᱚᱢᱟᱡᱽ ᱛᱟᱞᱟᱨᱮ ᱵᱚᱞᱮ ᱢᱟᱹᱡᱷᱤ ᱢᱤᱫᱴᱮᱱ ᱟᱛᱳ ᱜᱮ ᱯᱮᱭᱟ ᱭᱟ ᱵᱟᱨᱭᱟ ᱚᱱᱠᱟ ᱢᱟᱹᱡᱷᱤ ᱛᱷᱟᱱ ᱛᱟᱦᱮᱱ ᱠᱟᱱᱟ᱾ ᱱᱤᱭᱟᱹ ᱵᱟᱨᱮᱛᱮ ᱪᱮᱫ ᱮᱢ ᱢᱮᱱᱟ? ᱵᱚᱞᱮ ᱚᱠᱟ ᱟᱛᱳ ᱨᱮ ᱡᱩᱫᱤ ᱵᱟᱨᱭᱟ ᱯᱮᱭᱟ ᱢᱟᱹᱡᱷᱤ ᱦᱟᱲᱟᱢᱮ ᱵᱮᱱᱟᱣᱮᱱ, ᱚᱱᱟ ᱟᱛᱳ ᱫᱚ ᱵᱟᱹᱲᱤᱡᱚᱜᱼᱟ᱾ ᱠᱮᱴᱮᱡ ᱫᱚ ᱵᱟᱝ ᱵᱮᱱᱟᱜᱼᱟ, ᱠᱟᱵᱷᱤ ᱜᱮ ᱵᱟᱝ ᱵᱮᱱᱟᱜᱼᱟ, ᱮᱠᱛᱟ ᱵᱟᱝ ᱵᱮᱱᱟᱜᱼᱟ᱾ ᱩᱱᱤ ᱥᱚᱪᱟᱣᱟ ᱯᱩᱨᱩᱵ ᱛᱮ, ᱟᱢ ᱦᱚᱸᱢ ᱥᱚᱪᱟᱣᱟ ᱯᱚᱪᱷᱤᱢ ᱛᱮ᱾ ᱢᱤᱫ ᱢᱟᱹᱡᱷᱤ ᱛᱮ ᱟᱛᱳ ᱪᱟᱞᱟᱣ ᱢᱮ, ᱟᱛᱳ ᱮᱠᱟᱞ ᱢᱮᱬᱦᱮᱫ ᱮᱠᱟᱞ ᱵᱮᱱᱟᱜ ᱛᱟᱢᱟ᱾ ᱵᱟᱠᱚ ᱢᱮᱱᱮᱫ ᱠᱟᱱ ᱜᱮᱭᱟ, ᱟᱹᱰᱤ ᱡᱳᱨ ᱠᱚ ᱦᱟᱹᱱᱤ ᱰᱟᱹᱱ ᱜᱮᱭᱟ, ᱱᱩᱭ ᱰᱟᱹᱱ ᱜᱮᱭᱟ᱾ ᱟᱢ ᱮᱠᱛᱟ ᱛᱟᱦᱮᱱ ᱢᱮ, ᱡᱚᱛᱚ ᱰᱟᱹᱱ ᱠᱚ ᱰᱷᱤᱞ ᱪᱟᱵᱟᱜᱼᱟ, ᱥᱟᱱᱟᱢ ᱰᱟᱴᱟ ᱰᱷᱤᱞ ᱪᱟᱵᱟᱜ ᱛᱟᱠᱚᱣᱟ ᱩᱱᱠᱩᱣᱟᱜ᱾ ᱛᱤᱱᱟᱹᱜ ᱢᱟᱹᱡᱷᱤ ᱠᱚ ᱵᱮᱱᱟᱜᱼᱟ, ᱤᱱᱟᱹᱜ ᱰᱟᱹᱱ ᱠᱚ ᱰᱷᱮᱨᱚᱜᱼᱟ᱾ ᱦᱮᱸ, ᱟᱨ ᱵᱚᱸᱜᱟ ᱠᱚ ᱰᱷᱮᱨᱚᱜᱼᱟ᱾ ᱵᱚᱸᱜᱟ ᱦᱚᱸᱠᱚ ᱰᱷᱮᱨᱚᱜᱼᱟ᱾ ᱟᱫᱚ ᱚᱱᱠᱟ ᱫᱚ ᱟᱞᱚ ᱦᱳᱱᱟ ᱪᱟᱦᱤ᱾ ᱟᱵᱚ ᱥᱚᱢᱟᱡᱽ ᱵᱚᱭᱦᱟ, ᱫᱤᱥᱚᱢ ᱵᱚᱭᱦᱟ ᱨᱮᱱ ᱢᱤᱫ ᱢᱮᱱ ᱮᱠᱛᱟ ᱵᱚᱱ, ᱚᱠᱚᱭᱴᱟᱜ ᱵᱟᱹᱲᱤᱡ ᱮᱫ ᱠᱟᱱ ᱠᱷᱟᱡ ᱢᱚᱡᱽ ᱛᱮᱵᱚᱱ ᱵᱤᱱᱛᱤ ᱟᱭᱟ ᱩᱱᱤ ᱦᱚᱸ᱾ ᱟᱪᱪᱷᱟ, ᱢᱤᱫᱴᱮᱱ ᱟᱹᱦᱤᱨ ᱨᱩᱣᱟᱹᱲᱚᱜ ᱩᱥᱟᱹᱨᱟᱛᱮ, ᱟᱹᱰᱤ ᱜᱷᱟᱹᱲᱤᱡ ᱵᱚᱱ ᱰᱷᱮᱨ ᱞᱟᱜᱟᱜ ᱠᱟᱱᱟ᱾ ᱟᱪᱪᱷᱟ, ᱱᱤᱛᱚᱜ ᱱᱤᱭᱟᱹ ᱥᱚᱨᱦᱟᱭ ᱢᱮᱞᱟ, ᱟᱵᱚᱣᱟᱜ ᱥᱚᱨᱦᱟᱭ ᱢᱮᱞᱟ ᱢᱟ ᱵᱟᱝ ᱠᱟᱱ ᱛᱟᱵᱚᱱ, ᱟᱵᱚᱣᱟᱜ ᱢᱟ ᱥᱚᱨᱦᱟᱭ ᱯᱚᱨᱚᱵᱽ ᱠᱟᱱ ᱛᱟᱵᱚᱱᱟ᱾ ᱦᱮᱸ᱾ ᱟᱨ ᱪᱤᱠᱟᱛᱮ ᱱᱚᱰᱮ ᱫᱚᱠᱚ ᱚᱞ ᱦᱚᱪᱚ ᱠᱮᱫᱟ ᱥᱚᱨᱦᱟᱭ ᱢᱮᱞᱟ? ᱱᱤᱭᱟᱹ ᱢᱟᱥᱮ ᱞᱟᱹᱭ ᱛᱟᱞᱟᱝ ᱢᱮ᱾ ᱱᱚᱣᱟ ᱫᱚ ᱮᱱᱛᱮᱫ ᱠᱚ ᱚᱞ ᱦᱚᱪᱚ ᱠᱮᱫᱟ ᱥᱚᱨᱦᱟᱭ ᱢᱮᱞᱟ᱾ ᱢᱮᱞᱟ ᱫᱚ ᱮᱱᱛᱮᱫ ᱚᱞ ᱦᱚᱪᱚ ᱠᱮᱫᱟ ᱠᱚ, ᱱᱚᱣᱟ ᱫᱚ ᱠᱩᱥᱤ ᱧᱚᱜ ᱫᱚ ᱵᱟᱹᱧ ᱢᱮᱛᱟᱣᱟᱫᱟ᱾ ᱱᱚᱣᱟᱧ ᱢᱮᱛᱟᱣᱟᱜ ᱠᱟᱱ ᱛᱟᱦᱮᱸᱜᱼᱟ ᱡᱮ ᱚᱞ ᱦᱚᱪᱚᱭᱮᱫ ᱠᱟᱱ ᱠᱷᱟᱡ ᱥᱚᱨᱦᱟᱭ ᱡᱮ ᱚᱠᱚᱭ ᱠᱚ ᱵᱟᱠᱚ ᱩᱨᱩᱢ ᱟᱠᱟᱫ ᱟᱨ ᱵᱟᱠᱚ ᱵᱟᱲᱟᱭ ᱦᱚᱪᱚ ᱫᱟᱲᱮᱭᱟᱜ ᱠᱟᱱ, ᱚᱱᱟ ᱧᱩᱛᱩᱢ ᱛᱮ ᱛᱮᱦᱮᱧ ᱫᱚ ᱱᱚᱣᱟ ᱫᱚ ᱦᱳᱱᱟ ᱪᱟᱹᱦᱤ ᱛᱟᱦᱮᱸ ᱠᱟᱱᱟ᱾ ᱚᱠᱚᱭ ᱪᱚ ᱵᱟᱠᱚ ᱩᱨᱩᱢ ᱫᱟᱲᱮᱭᱟᱜ ᱠᱟᱱ ᱛᱟᱵᱚᱱᱟ, ᱚᱱᱟ ᱫᱚ ᱛᱮᱦᱮᱧ ᱫᱤᱱ ᱫᱚ 20 ᱛᱟᱹᱨᱤᱠᱷ ᱨᱮ ᱱᱚᱣᱟ ᱛᱤᱥ ᱵᱚᱱ ᱩᱨᱩᱢ ᱟᱠᱚᱣᱟ᱾ ᱟᱨ ᱱᱤᱭᱟᱹ ᱠᱚᱢ ᱥᱮ ᱠᱚᱢ ᱥᱟᱨᱠᱟᱨ ᱦᱚᱸᱠᱚ ᱟᱰᱮ ᱯᱟᱥᱮ ᱫᱤᱠᱩ ᱵᱟᱰᱟᱭ ᱦᱚᱪᱚ ᱞᱟᱹᱜᱤᱫ ᱛᱮ ᱢᱤᱫᱴᱮᱱ ᱱᱤᱭᱟᱹ ᱫᱚ ᱠᱟᱹᱦᱤ ᱱᱟ ᱠᱟᱹᱦᱤ ᱥᱚᱦᱚᱨ ᱵᱟᱡᱟᱨ ᱨᱮ ᱦᱩᱭ ᱦᱚᱪᱚ ᱞᱮᱠᱷᱟᱡ ᱵᱚᱞᱮ ᱫᱤᱠᱩ ᱦᱚᱸᱠᱚ ᱵᱟᱰᱟᱭ ᱠᱮᱭᱟ᱾ ᱦᱮᱸ᱾ ᱱᱤᱭᱟᱹ ᱢᱟ ᱢᱤᱫᱴᱮᱱ ᱫᱮᱦᱟᱛ ᱮᱨᱤᱭᱟ ᱠᱟᱱᱟ᱾ ᱵᱟᱝ, ᱱᱚᱣᱟ ᱫᱮᱦᱟᱛ ᱮᱨᱤᱭᱟ ᱫᱚ ᱴᱷᱤᱠ ᱫᱚ ᱴᱷᱤᱠ ᱠᱟᱱ ᱜᱮᱭᱟ, ᱵᱚᱞᱮ ᱫᱤᱠᱠᱟᱛ ᱫᱚ ᱵᱟᱝ ᱠᱟᱱᱟ᱾ ᱱᱚᱣᱟ ᱫᱚ ᱮᱠᱮᱱ ᱦᱚᱲ ᱦᱚᱯᱚᱱ ᱡᱟᱜᱟᱣ ᱞᱟᱹᱜᱤᱫ ᱠᱟᱱᱟ᱾ ᱚᱠᱚᱭ ᱦᱚᱲ ᱵᱚᱞᱮ ᱵᱟᱭ ᱛᱟᱲᱟᱢ ᱛᱤᱭᱟᱹᱜ ᱠᱟᱫᱟ, ᱵᱟᱭ ᱟᱸᱡᱚᱢ ᱛᱤᱭᱟᱹᱜ ᱠᱟᱫᱟ, ᱟᱫᱚ ᱚᱱᱟ ᱠᱚ ᱧᱩᱛᱩᱢ ᱞᱟᱹᱜᱤᱫ ᱛᱮ ᱱᱚᱰᱮ ᱫᱚᱠᱚ ᱞᱟᱜᱟᱣ ᱟᱠᱟᱫᱟ᱾ ᱟᱨ ᱚᱱᱟ ᱠᱚ ᱜᱮ ᱠᱟᱹᱢᱤ ᱫᱚ ᱡᱟᱹᱨᱩᱲᱟ ᱱᱚᱰᱮ ᱫᱚ, ᱟᱨ ᱞᱟᱹᱞᱟᱹᱭ ᱡᱟᱹᱨᱩᱲᱟ᱾ ᱡᱮ ᱟᱵᱚᱨᱮᱱ ᱢᱤᱫᱴᱮᱱ ᱚᱠᱚᱭᱴᱟᱜ ᱜᱩᱨᱩᱡᱤ ᱵᱚᱱ ᱫᱚᱦᱚ ᱠᱟᱫᱮᱭᱟ, ᱩᱱᱤ ᱡᱚᱛᱚ ᱱᱤᱭᱚᱢ ᱫᱷᱚᱨᱚᱢᱮ ᱞᱟᱹᱭ ᱟᱵᱚᱱᱟ, ᱵᱚᱞᱮ ᱱᱚᱝᱠᱟ ᱱᱚᱝᱠᱟ ᱠᱟᱱᱟ᱾ ᱚᱱᱟ ᱞᱟᱹᱜᱤᱫ ᱵᱚᱞᱮ ᱱᱚᱣᱟ ᱫᱚ ᱫᱚᱦᱚ ᱟᱠᱟᱫ ᱮᱱᱛᱮ ᱛᱮᱦᱮᱧ ᱫᱚ 20 ᱛᱟᱹᱨᱤᱠᱷ ᱥᱚᱨᱦᱟᱭ, ᱥᱚᱨᱦᱟᱭ ᱧᱩᱛᱩᱢ ᱢᱮᱞᱟ ᱠᱚ ᱵᱮᱱᱟᱣ ᱠᱟᱫᱟ ᱱᱚᱣᱟ ᱫᱚ᱾ ᱟᱨ ᱢᱤᱫᱴᱮᱱ ᱵᱚᱞᱮ ᱟᱵᱚᱣᱟᱜ ᱫᱤᱥᱚᱢ ᱥᱚᱨᱦᱟᱭ ᱠᱟᱱᱟ, ᱦᱮᱸ᱾ ᱟᱨ 9 ᱛᱟᱹᱨᱤᱠᱷ, ᱦᱮᱸ᱾ ᱟᱨ ᱱᱚᱰᱮ 20 ᱛᱟᱹᱨᱤᱠᱷ ᱠᱚ ᱢᱟᱱᱟᱣ ᱮᱫᱟ᱾ ᱦᱮᱸ᱾ ᱱᱤᱭᱟᱹ ᱪᱮᱫ ᱞᱮᱠᱟᱢ ᱧᱮᱞ ᱧᱟᱢ ᱮᱫᱟ? ᱱᱚᱣᱟ ᱫᱚᱧ ᱧᱮᱞ ᱧᱟᱢ ᱮᱫᱟ, ᱡᱮᱭᱥᱮ ᱠᱤ 9 ᱛᱟᱹᱨᱤᱠᱷ ᱵᱚᱱ ᱢᱟᱱᱟᱣ ᱠᱮᱫ, ᱟᱫᱚ ᱱᱚᱣᱟ ᱫᱚ ᱢᱚᱠᱚᱧ ᱨᱮᱱᱟᱝ, ᱛᱟᱠᱤ ᱫᱤᱠᱩ ᱠᱚᱦᱚᱸ ᱠᱚ ᱵᱩᱡᱷᱟᱹᱣ ᱧᱟᱢ ᱵᱚᱞᱮ ᱵᱟᱝ ᱠᱚ, ᱱᱚᱣᱟ ᱫᱚᱠᱚ ᱯᱚᱨᱚᱵᱽ ᱠᱟᱱ ᱛᱟᱠᱚᱣᱟ, ᱚᱱᱠᱟ ᱠᱚ ᱯᱚᱨᱚᱵᱚᱜ ᱠᱟᱱᱟ ᱠᱚ, ᱵᱚᱞᱮ ᱱᱤᱭᱟᱹ ᱯᱚᱨᱚᱵᱽ᱾ ᱢᱩᱪᱟᱹᱫ ᱯᱚᱨᱚᱵᱽ ᱠᱟᱱᱟ᱾ ᱢᱩᱪᱟᱹᱫ ᱯᱚᱨᱚᱵᱽ ᱠᱟᱱᱟ ᱠᱚ, ᱧᱮᱞ ᱧᱟᱢ ᱵᱚᱞᱮ ᱵᱟᱝ ᱠᱚ ᱥᱟᱹᱨᱤᱭᱟ ᱠᱚ ᱥᱚᱨᱦᱟᱭᱚᱜ ᱠᱟᱱᱟ, ᱱᱚᱜᱼᱚ ᱱᱚᱝᱠᱟ ᱠᱚ ᱯᱩᱡᱟᱹᱭᱮᱫᱟ᱾ ᱟᱨ ᱱᱚᱜᱼᱚ ᱱᱚᱝᱠᱟ ᱠᱚ ᱮᱱᱮᱡ ᱠᱟᱱ ᱛᱟᱠᱚᱣᱟ, ᱟᱨ ᱱᱩᱠᱩ ᱱᱩᱠᱩ ᱵᱚᱸᱜᱟ ᱠᱚ ᱧᱩᱢᱮᱫ ᱠᱚᱣᱟ᱾ ᱦᱮᱸ᱾ ᱱᱚᱣᱟ ᱧᱩᱛᱩᱢ᱾ ᱟᱹᱰᱤ ᱱᱟᱯᱟᱭ᱾ ᱟᱨ ᱢᱟᱹᱡᱷᱤ ᱵᱟᱵᱟ ᱛᱤᱱᱟᱹᱜ ᱢᱚᱡᱽ ᱢᱚᱡᱽ ᱠᱟᱛᱷᱟ ᱥᱚᱢᱟᱡᱽ ᱵᱟᱨᱮᱛᱮ ᱨᱚᱲ ᱠᱮᱫ ᱛᱟᱵᱚᱱᱟ, ᱞᱟᱹᱭ ᱠᱮᱫ ᱛᱟᱵᱚᱱᱟᱭ᱾ ᱟᱨ ᱚᱱᱠᱟ ᱜᱮ ᱵᱚᱞᱮ ᱡᱮ ᱦᱤᱥᱟᱹᱵᱮ ᱞᱟᱹᱭ ᱠᱮᱫᱟ, ᱚᱱᱠᱟ ᱜᱮ ᱠᱟᱛᱷᱟ ᱵᱚᱱ ᱪᱟᱞᱟᱣᱟᱜ ᱠᱷᱟᱡ, ᱥᱚᱢᱟᱡᱽ ᱨᱮ ᱠᱟᱛᱷᱟ ᱵᱚᱱ ᱟᱸᱡᱚᱢ ᱞᱮᱠᱷᱟᱡ, ᱢᱟᱹᱡᱷᱤ ᱵᱟᱵᱟ ᱥᱮ ᱡᱚᱜᱽ ᱯᱟᱨᱟᱱᱤᱠ ᱡᱚ ᱵᱷᱤ ᱮᱱᱛᱮ ᱯᱟᱸᱪ ᱠᱚ ᱛᱟᱦᱮᱱ ᱠᱟᱱ ᱛᱟᱵᱚᱱᱟ, ᱩᱱᱠᱩ ᱠᱚᱣᱟᱜ ᱠᱟᱛᱷᱟ ᱵᱚᱱ ᱟᱸᱡᱚᱢ ᱞᱮᱠᱷᱟᱡ ᱠᱟᱹᱦᱤ ᱱᱟ ᱠᱟᱹᱦᱤ ᱟᱵᱚᱣᱟᱜ ᱥᱚᱢᱟᱡᱽ ᱥᱟᱹᱦᱤ ᱰᱟᱦᱟᱨ ᱛᱮ ᱪᱟᱞᱟᱜᱼᱟ ᱥᱮ ᱢᱤᱫᱴᱮᱱ ᱱᱟᱣᱟ ᱜᱩᱱᱟᱹᱱ ᱞᱮᱠᱟᱛᱮ ᱪᱟᱞᱟᱣ ᱫᱟᱲᱮᱭᱟᱜ ᱠᱟᱱᱟ᱾ ᱢᱟ ᱛᱚᱵᱮ ᱟᱵᱚ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱟᱨ ᱥᱟᱱᱟᱢ ᱠᱚ ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱫᱚ ᱛᱤᱨᱭᱳ ᱵᱟᱞᱟᱝ ᱚᱨᱟ ᱥᱟᱹᱜᱩᱱ ᱦᱮᱸ, ᱜᱮ᱾ ᱪᱚᱞᱚ, ᱚᱨᱚᱝ ᱞᱮᱜᱮ ᱢᱤᱫ ᱫᱚᱢ᱾